ᱵᱷᱟᱨᱚᱛᱤ, ᱟᱨᱮ ᱪᱮᱫ ᱦᱚᱸ ᱵᱟᱢ ᱢᱮᱱᱮᱫ ᱫᱚ? ᱵᱟᱢ ᱠᱩᱥᱤᱭᱟᱹᱧ ᱠᱟᱱ ᱠᱷᱟᱱ ᱚᱱᱟ ᱦᱚᱸ ᱞᱟᱹᱭ ᱢᱮ᱾ ᱵᱟᱝᱟ ᱥᱚᱱᱩ ᱫᱟ, ᱚᱱᱠᱟᱱ ᱠᱟᱛᱷᱟ ᱫᱚ ᱵᱟᱝ ᱠᱟᱱᱟ᱾ ᱟᱫᱚ ᱛᱚᱵᱮ? ᱟᱢ ᱵᱟᱵᱟ ᱫᱚ ᱢᱤᱫᱴᱟᱝ ᱨᱤᱴᱟᱭᱟᱨᱰ ᱢᱤᱞᱤᱴᱟᱨᱤ ᱚᱯᱷᱤᱥᱟᱨ, ᱟᱨ ᱤᱧ ᱵᱟᱵᱟ ᱫᱚ ᱟᱹᱛᱩ ᱫᱤᱥᱚᱢ ᱨᱮ ᱪᱟᱹᱥᱤ ᱢᱩᱞᱤᱭᱟᱹ᱾ ᱵᱟᱱᱟ ᱦᱚᱲ ᱦᱩᱭ ᱠᱟᱛᱮ ᱥᱚᱨᱚᱜᱽ ᱥᱮᱨᱢᱟ ᱨᱮ ᱪᱟᱸᱫᱚ ᱤᱯᱤᱞ ᱛᱤᱭᱳᱜ ᱤᱧ ᱞᱟᱹᱜᱤᱫ ᱛᱮᱫᱚ ᱯᱟᱯ ᱜᱮᱭᱟ᱾ ᱵᱷᱟᱨᱚᱛᱤ, ᱟᱨ ᱱᱚᱣᱟ ᱠᱚᱫᱚ ᱪᱮᱫ ᱠᱟᱛᱷᱟ ᱠᱚ ᱢᱮᱱᱟᱜᱼᱟ? ᱤᱧ ᱱᱚᱣᱟ ᱠᱟᱛᱷᱟ ᱵᱩᱡᱷᱟᱹᱣ ᱜᱮ ᱵᱟᱹᱧ ᱵᱩᱡᱷᱟᱹᱣ ᱫᱟᱲᱮᱭᱟᱜ ᱠᱟᱱᱟ᱾ ᱢᱮᱱᱟᱜ ᱵᱟᱹᱱᱩᱜ ᱨᱮᱸᱜᱮᱡ ᱛᱮᱛᱟᱝ ᱜᱷᱟᱨᱚᱸᱡᱽ ᱛᱟᱞᱟᱨᱮ ᱤᱧ ᱵᱟᱵᱟ ᱫᱚ ᱥᱩᱥᱟᱹᱨᱤᱭᱟᱹ ᱵᱤᱪᱟᱹᱨᱤᱭᱟᱹ ᱢᱮᱱᱛᱮ ᱠᱚ ᱢᱟᱱᱟᱣ ᱵᱟᱛᱟᱣ᱾ ᱚᱱᱟ ᱥᱟᱶ ᱟᱞᱟᱝᱟᱜ ᱵᱮᱥᱟᱯᱟᱵ ᱩᱠᱩ ᱪᱩᱠᱩ ᱫᱩᱞᱟᱹᱲ ᱤᱧ ᱫᱚᱧ ᱫᱚᱦᱚ ᱠᱮᱭᱟ᱾ ᱵᱷᱟᱨᱚᱛᱤ, ᱛᱚᱵᱮ ᱪᱮᱫ ᱟᱢ ᱫᱚ ᱤᱧ ᱪᱮᱛᱟᱱ ᱱᱟᱥᱮᱱᱟᱜ ᱯᱟᱹᱛᱭᱟᱹᱣ ᱵᱟᱹᱱᱩᱜ ᱟᱱ ᱛᱟᱢᱟ? ᱟᱢ ᱪᱮᱛᱟᱱ ᱨᱮ ᱤᱧᱟᱹᱜ ᱯᱟᱹᱛᱭᱟᱹᱣ ᱫᱚ ᱢᱮᱱᱟᱜ ᱜᱮᱭᱟ, ᱤᱧ ᱪᱮᱛᱟᱱ ᱨᱮ ᱤᱧᱟᱹᱜ ᱯᱟᱹᱛᱭᱟᱹᱣ ᱤᱧ ᱟᱲᱟᱜᱟ᱾ ᱤᱧ ᱫᱚ ᱢᱤᱫᱴᱟᱝ ᱜᱩᱲᱦᱟᱹ ᱠᱩᱢᱵᱟᱹ ᱚᱲᱟᱜ ᱨᱤᱱᱤᱡ ᱦᱚᱯᱚᱱ ᱮᱨᱟ, ᱟᱨ ᱟᱢ ᱫᱚ ᱩᱱ ᱢᱟᱨᱟᱝ ᱯᱟᱠᱟ ᱚᱲᱟᱜ ᱨᱤᱱᱤᱡ ᱦᱚᱯᱚᱱ ᱠᱟᱱᱟᱢ᱾ ᱟᱢᱨᱮᱱ ᱟᱭᱳ ᱵᱟᱵᱟ ᱪᱮ ᱤᱧ ᱵᱟᱹᱦᱩ ᱠᱤᱢᱤᱱ ᱫᱚ ᱦᱚᱠ ᱟᱹᱭᱫᱟᱹᱨᱤ ᱠᱤᱱ ᱤᱢᱟᱹᱧᱟ?